ᱱᱤᱛ ᱵᱚᱱ ᱧᱮᱞ ᱞᱮᱜᱮ ᱟᱥᱟᱢ ᱨᱮᱱᱟᱜ ᱠᱷᱚᱵᱚᱨ᱾ ᱟᱥᱟᱢ ᱯᱚᱱᱚᱛ ᱪᱤᱨᱟᱝ ᱦᱚᱱᱚᱛ ᱵᱟᱱᱰᱚᱜᱩᱲᱤ ᱟᱛᱳ ᱛᱟᱞᱟᱛᱮ ᱯᱟᱨᱚᱢ ᱪᱟᱞᱟᱣ ᱟᱠᱟᱱ ᱵᱩᱫᱷᱤ ᱡᱟᱯᱟᱭ ᱱᱟᱞᱟᱨᱮ ᱵᱨᱤᱡᱽ ᱛᱮᱭᱟᱨ ᱵᱟᱵᱚᱫ ᱵᱤᱫᱷᱟᱱᱥᱚᱵᱷᱟ ᱥᱚᱢᱚᱥᱴᱤ ᱨᱮᱱ ᱵᱤᱫᱷᱟᱭᱚᱠ ᱡᱟᱦᱟᱸᱭ ᱢᱮᱱᱟᱜ ᱠᱟᱫᱮᱭᱟ ᱡᱚᱭᱚᱱᱛᱟᱭ ᱵᱚᱥᱩᱢᱟᱛᱟᱨᱤ ᱜᱚᱢᱠᱮ ᱴᱷᱮᱱ ᱟᱨᱫᱟᱥ ᱫᱚᱦᱚ ᱠᱟᱛᱮ ᱨᱮᱦᱚᱸ ᱱᱤᱛ ᱫᱷᱟᱹᱵᱤᱡ ᱛᱮᱦᱚᱸ ᱚᱱᱟ ᱵᱨᱤᱡᱽ ᱵᱟᱝ ᱛᱮᱭᱟᱨ ᱟᱠᱟᱱᱟ ᱟᱨ ᱪᱤᱱᱛᱟᱹ ᱨᱮ ᱢᱮᱱᱟᱜ ᱟᱠᱟᱫ ᱠᱚᱣᱟ ᱚᱸᱰᱮ ᱨᱮᱱ ᱟᱛᱳ ᱦᱚᱲ᱾ ᱵᱷᱟᱨᱚᱛ ᱫᱤᱥᱚᱢ ᱯᱷᱩᱨᱜᱟᱹᱞ ᱟᱠᱟᱱᱟ, ᱢᱮᱱᱠᱷᱟᱱ ᱱᱚᱣᱟ ᱵᱷᱟᱨᱚᱛ ᱫᱤᱥᱚᱢ ᱨᱮᱱ ᱟᱹᱫᱤᱢ ᱠᱚᱫᱚ ᱵᱟᱝ ᱠᱚ ᱯᱷᱩᱨᱜᱟᱹᱞ ᱟᱠᱟᱱᱟ᱾ ᱚᱱᱠᱟ ᱞᱮᱠᱟ ᱜᱮ ᱢᱤᱫ ᱦᱟᱦᱟᱲᱟᱜ ᱪᱤᱛᱟᱹᱨ ᱡᱷᱟᱞᱠᱟᱣ ᱨᱟᱠᱟᱵ ᱮᱱᱟ ᱟᱥᱟᱢ ᱯᱚᱱᱚᱛ ᱪᱤᱨᱟᱝ ᱡᱮᱞᱟ ᱨᱮᱱᱟᱜ ᱵᱮᱞᱴᱚᱝ ᱟᱹᱛᱩ ᱨᱮ, ᱡᱟᱦᱟᱸ ᱫᱚ ᱚᱱᱟ ᱟᱹᱛᱩ ᱛᱮ ᱢᱤᱫ ᱜᱟᱰᱟ ᱯᱟᱨᱚᱢ ᱟᱠᱟᱱᱟ᱾ ᱚᱱᱟ ᱰᱟᱦᱟᱨ ᱨᱮ ᱵᱟᱝᱢᱟ ᱵᱨᱤᱡᱽ ᱢᱮᱱᱟᱜᱼᱟ, ᱵᱟᱝᱢᱟ ᱱᱟᱯᱟᱭ ᱦᱟᱱᱟ ᱥᱟᱦᱟ ᱠᱷᱚᱱ ᱱᱚᱣᱟ ᱥᱟᱦᱟ ᱯᱟᱨᱚᱢ ᱨᱮᱱᱟᱜ ᱵᱚᱱᱫᱮᱡᱽ ᱢᱮᱱᱟᱜᱼᱟ᱾ ᱚᱱᱟ ᱴᱷᱟᱶ ᱨᱮ ᱟᱭᱢᱟ ᱞᱮᱠᱟᱱ ᱚᱜᱷᱚᱴᱚᱱ ᱜᱮ ᱜᱷᱚᱴᱟᱣ ᱟᱠᱟᱱᱟ, ᱢᱮᱱᱫᱚ ᱯᱟᱹᱴᱷᱩᱣᱟᱹ ᱠᱷᱚᱱ ᱮᱛᱚᱦᱚᱵ ᱠᱟᱛᱮᱫ ᱦᱟᱲᱟᱢ ᱵᱩᱲᱦᱤ ᱦᱚᱲ ᱠᱚᱦᱚᱸ ᱚᱱᱟ ᱢᱟᱫ ᱨᱮᱱᱟᱜ ᱵᱨᱤᱡᱽ ᱛᱮᱠᱚ ᱯᱟᱨᱚᱢ ᱞᱮᱱᱠᱷᱟᱱ ᱡᱤᱣᱤ ᱦᱚᱸ ᱱᱟᱥᱟᱣ ᱟᱠᱟᱱᱟ ᱢᱮᱱᱛᱮ ᱟᱹᱛᱩ ᱨᱤᱱ ᱦᱚᱲ ᱠᱚᱣᱟᱜ ᱠᱟᱛᱷᱟ ᱞᱮᱠᱟᱨᱮ ᱵᱟᱰᱟᱭ ᱟᱠᱟᱱᱟ᱾ ᱟᱨ ᱱᱚᱣᱟ ᱤᱫᱤ ᱠᱟᱛᱮ ᱚᱱᱟ ᱴᱚᱴᱷᱟ ᱨᱮᱱ ᱡᱟᱦᱟᱸᱭ ᱢᱮᱱᱟᱭ ᱵᱤᱫᱷᱟᱭᱚᱠ, ᱢᱮᱱᱫᱚ ᱡᱚᱭᱚᱱᱛᱚ ᱵᱚᱥᱩᱢᱟᱨᱤ, ᱩᱱᱤ ᱟᱭᱢᱟ ᱫᱷᱟᱣ ᱫᱟᱹᱵᱤ ᱥᱟᱠᱟᱢ ᱠᱷᱚᱱ ᱮᱛᱚᱦᱚᱵ ᱠᱟᱛᱮ ᱟᱭᱢᱟ ᱫᱷᱟᱣ ᱜᱮᱠᱚ ᱱᱟᱞᱤᱥ ᱟᱠᱟᱫᱼᱟ ᱩᱱᱤ ᱴᱷᱮᱱ᱾ ᱮᱱᱛᱮ ᱨᱮᱦᱚᱸ ᱱᱚᱣᱟ ᱠᱚ ᱡᱩᱛᱨᱟᱣ ᱵᱟᱠᱷᱨᱟ ᱯᱟᱹᱭᱲᱤ ᱵᱟᱝ ᱞᱟᱦᱟ ᱟᱠᱟᱱᱟ ᱥᱚᱨᱠᱟᱨ ᱥᱮᱱ ᱠᱷᱚᱱ᱾ ᱚᱱᱟ ᱠᱷᱟᱹᱛᱤᱨ ᱱᱤᱛ ᱚᱱᱟ ᱴᱚᱴᱷᱟ ᱨᱤᱱ ᱦᱚᱲ ᱠᱚ, ᱢᱮᱱᱫᱚ ᱟᱥᱟᱲ ᱥᱟᱱ ᱵᱚᱸᱜᱟ ᱱᱤᱭᱟᱹ ᱚᱠᱛᱚ ᱨᱮ ᱟᱹᱰᱤ ᱦᱟᱞᱮ ᱰᱟᱞᱮ ᱨᱮ ᱢᱮᱱᱟᱜ ᱟᱠᱟᱫ ᱠᱚᱣᱟ᱾ ᱪᱮᱫᱟᱜ ᱥᱮ ᱚᱠᱟ ᱞᱮᱠᱟᱨᱮ ᱚᱱᱟ ᱥᱟᱦᱟ ᱠᱷᱚᱱ ᱱᱚᱣᱟ ᱥᱟᱦᱟ ᱠᱚ ᱯᱟᱨᱚᱢᱚᱜᱼᱟ, ᱯᱟᱹᱴᱷᱩᱣᱟᱹ ᱜᱤᱫᱽᱨᱟᱹ ᱠᱚ ᱚᱱᱠᱟ ᱞᱮᱠᱟᱱ ᱟᱱᱟᱴ ᱮᱴᱠᱮᱴᱚᱬᱮ ᱛᱟᱞᱟ ᱛᱮᱜᱮ ᱠᱚ ᱦᱮᱡ ᱥᱮᱱᱚᱜ ᱠᱟᱱᱟ᱾ ᱟᱞᱮᱨᱮᱱ ᱮᱢᱮᱞᱮ ᱫᱚ ᱡᱚᱭᱚᱱᱛᱚ ᱵᱚᱥᱩᱢᱟᱛᱟᱨᱤ ᱠᱟᱱᱟᱭ᱾ ᱟᱫᱚ ᱱᱚᱜᱼᱚᱭ ᱦᱮᱡ ᱜᱮ ᱫᱚ ᱦᱮᱡ ᱜᱮᱭᱟᱭ, ᱧᱮᱞ ᱵᱟᱫᱽᱫᱤ ᱟᱠᱟᱫᱼᱟᱭ, ᱢᱮᱱᱠᱷᱟᱱ ᱫᱚ ᱱᱚᱜᱼᱚᱭ ᱠᱷᱚᱵᱚᱨ ᱫᱚ ᱵᱟᱹᱱᱩᱜ ᱛᱟᱭᱟ᱾ ᱵᱟᱝ ᱫᱚ ᱠᱷᱟᱹᱞᱤ ᱧᱮᱞ ᱵᱷᱳᱨ ᱜᱮ, ᱵᱟᱝ ᱫᱚ ᱪᱮᱫ᱾ ᱠᱷᱚᱵᱚᱨ ᱜᱮ ᱵᱟᱭ ᱦᱟᱛᱟᱣ ᱟᱠᱟᱫᱼᱟ ᱛᱮᱦᱮᱧ ᱦᱟᱹᱨᱤᱡ ᱦᱚᱸ᱾ ᱵᱟᱹᱱᱩᱜᱼᱟ, ᱵᱮᱵᱚᱥᱛᱷᱟ ᱜᱮ ᱵᱟᱹᱱᱩᱜᱼᱟ᱾ ᱚᱱᱟ ᱠᱷᱟᱹᱛᱤᱨ ᱱᱚᱣᱟ ᱤᱫᱤ ᱠᱟᱛᱮᱫ ᱟᱭᱢᱟ ᱫᱷᱟᱣ ᱜᱮ ᱯᱨᱚᱥᱟᱥᱚᱱ ᱴᱷᱮᱱ ᱠᱚ ᱱᱟᱞᱤᱥ ᱟᱠᱟᱫᱼᱟ, ᱡᱟᱛᱮ ᱩᱥᱟᱹᱨᱟ ᱥᱟᱺᱦᱤᱡ ᱱᱚᱝᱠᱟ ᱞᱮᱠᱟᱱ ᱮᱴᱠᱮᱴᱚᱬᱮ ᱠᱚ ᱥᱚᱞᱦᱮ ᱵᱟᱵᱚᱫ ᱥᱚᱨᱠᱟᱨ ᱯᱟᱦᱴᱟ ᱥᱮᱱ ᱠᱷᱚᱱ ᱯᱟᱹᱭᱲᱤ ᱞᱟᱦᱟ ᱦᱩᱭᱩᱜ ᱢᱟ ᱢᱮᱱᱛᱮ᱾ ᱢᱮᱱᱠᱷᱟᱱ ᱛᱷᱟᱹᱱᱤᱠ ᱨᱤᱱ ᱦᱚᱲ ᱠᱚᱣᱟᱜ ᱞᱟᱹᱭ ᱵᱟᱝᱢᱟ ᱧᱮᱞ ᱧᱮᱞᱛᱮ ᱵᱷᱳᱴ ᱦᱤᱡᱩᱜᱼᱟ, ᱵᱷᱳᱴ ᱥᱮᱱᱚᱜᱼᱟ, ᱮᱱᱛᱮ ᱨᱮᱦᱚᱸ ᱢᱟᱹᱱᱢᱤ ᱠᱚᱣᱟᱜ ᱱᱚᱝᱠᱟ ᱞᱮᱠᱟᱱ ᱟᱱᱟᱴ ᱮᱴᱠᱮᱴᱚᱬᱮ ᱟᱞᱮᱭᱟᱜ ᱵᱟᱝ ᱠᱚ ᱥᱚᱞᱦᱮ ᱟᱠᱟᱫᱼᱟ ᱯᱨᱚᱥᱟᱥᱚᱱ᱾ ᱚᱱᱟ ᱠᱷᱟᱹᱛᱤᱨ ᱜᱮ ᱛᱮᱦᱮᱧ ᱛᱷᱟᱹᱱᱤᱠ ᱨᱤᱱ ᱦᱚᱲ ᱠᱚ ᱟᱥᱚᱜ ᱠᱟᱱᱟ, ᱡᱟᱛᱮ ᱩᱥᱟᱹᱨᱟ ᱥᱟᱺᱦᱤᱡ ᱚᱱᱟ ᱴᱚᱴᱷᱟ ᱨᱤᱱ ᱡᱟᱦᱟᱸᱭ ᱵᱤᱫᱷᱟᱭᱚᱠ ᱢᱮᱱᱟᱭ, ᱩᱱᱤ ᱦᱚᱛᱮᱛᱮ ᱱᱚᱝᱠᱟ ᱞᱮᱠᱟᱱ ᱠᱟᱹᱢᱤ ᱦᱚᱨᱟ ᱠᱚᱭ ᱢᱮᱫ ᱞᱩᱛᱩᱨᱟᱜ ᱢᱟ ᱢᱮᱱᱛᱮ ᱠᱚ ᱟᱸᱥ ᱟᱠᱟᱱᱟ᱾ ᱤᱧ ᱢᱮᱱ ᱥᱟᱱᱟᱧ ᱠᱟᱱᱟ ᱱᱚᱣᱟ ᱰᱟᱦᱟᱨ ᱟᱨ ᱱᱚᱣᱟ ᱯᱳᱞ᱾ ᱱᱤᱛᱚᱜ ᱱᱚᱜᱼᱚᱭ ᱟᱨ ᱠᱟᱹᱴᱤᱡ ᱠᱟᱹᱴᱤᱡ ᱜᱤᱫᱽᱨᱟᱹ, ᱤᱧ ᱨᱮᱱ ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱚᱛᱤᱧᱟ, ᱛᱤᱱᱟᱹᱜ ᱰᱩᱵᱩ ᱥᱚᱢᱚᱭ ᱜᱩ ᱯᱟᱨᱚᱢᱮᱫ ᱠᱚᱣᱟᱞᱮ᱾ ᱱᱚᱛᱮ ᱟᱹᱰᱤ ᱟᱨᱚᱱ ᱢᱮᱱᱟᱜ ᱞᱮᱭᱟ᱾ ᱱᱤᱛᱚᱜ ᱱᱚᱣᱟ ᱵᱨᱤᱡᱽ ᱵᱟᱝ ᱦᱩᱭ ᱞᱮᱱ ᱠᱷᱟᱡ, ᱡᱚᱠᱷᱚᱱ ᱦᱟᱸᱜ ᱤᱞᱮᱠᱥᱚᱱ ᱦᱩᱭᱩᱜᱼᱟ, ᱩᱱ ᱥᱚᱢᱚᱭ ᱫᱚ ᱩᱱᱤ ᱢᱮᱱ ᱛᱟᱢᱟ, ᱱᱤᱭᱟᱹ ᱫᱚ ᱡᱟᱦᱟᱸ ᱞᱮᱠᱟᱛᱮ ᱡᱤᱛᱟᱹᱣ ᱟᱹᱧ ᱯᱮ, 6 ᱢᱟᱦᱟ ᱵᱷᱤᱛᱨᱤ ᱨᱮ ᱱᱚᱣᱟ ᱯᱩᱞ ᱡᱩᱛᱩᱜ ᱛᱟᱯᱮᱭᱟ᱾ ᱟᱫᱚ ᱠᱷᱟᱹᱞᱤ ᱤᱞᱮᱠᱥᱚᱱ ᱵᱷᱳᱨ ᱜᱮ ᱵᱟᱝ ᱫᱚ ᱡᱩᱛᱩᱜ ᱛᱟᱞᱮ, ᱵᱟᱝ ᱫᱚ ᱛᱟᱭᱚᱢ ᱛᱮᱦᱚᱸ ᱡᱩᱛᱩᱜ ᱛᱟᱞᱮ᱾ ᱛᱤᱱᱟᱹᱜ ᱟᱞᱮ ᱦᱟᱨᱚᱱ ᱠᱚᱥᱴᱚ ᱫᱚ ᱟᱞᱮ ᱞᱮ ᱵᱩᱡᱷᱟᱹᱣ ᱮᱫᱟ᱾ ᱟᱨ ᱱᱚᱣᱟ ᱰᱟᱦᱟᱨ ᱢᱟ ᱰᱟᱦᱟᱨ ᱠᱟᱱ ᱛᱟᱞᱮ ᱜᱮ, ᱦᱟᱲᱟᱢ ᱦᱚᱲ ᱠᱚ ᱜᱚᱡ ᱪᱟᱞᱟᱣ ᱱᱟᱠᱚ, ᱮᱱᱛᱮ ᱨᱮᱦᱚᱸ ᱱᱚᱣᱟ ᱰᱟᱦᱟᱨ ᱵᱟᱝ ᱦᱩᱭ ᱠᱟᱱᱟ᱾ ᱱᱤᱛ ᱟᱞᱮ ᱠᱷᱚᱱ ᱱᱤᱛᱚᱜ ᱞᱮ ᱵᱚᱭᱮᱥ ᱪᱟᱞᱟᱜ ᱠᱟᱱ ᱛᱟᱞᱮᱭᱟ, ᱱᱤᱛ ᱦᱚᱸ ᱰᱟᱦᱟᱨ ᱵᱟᱝ ᱦᱩᱭᱩᱜ ᱠᱟᱱᱟ᱾ ᱟᱫᱚ ᱪᱮᱫ ᱱᱚᱣᱟ ᱰᱟᱦᱟᱨ ᱫᱚ ᱵᱟᱝ ᱫᱚ ᱥᱚᱨᱠᱟᱨ ᱫᱚ ᱠᱷᱟᱹᱞᱤ ᱤᱞᱮᱠᱥᱚᱱ ᱥᱚᱢᱚᱭ ᱜᱮ ᱥᱚᱨᱠᱟᱨ ᱦᱩᱭᱩᱜ ᱠᱟᱱ, ᱵᱟᱝ ᱫᱚ ᱱᱚᱣᱟ ᱠᱷᱟᱹᱞᱤ ᱤᱞᱮᱠᱥᱚᱱ ᱪᱟᱵᱟ ᱞᱮᱠᱷᱟᱱ ᱥᱚᱨᱠᱟᱨ ᱦᱚᱸ ᱪᱟᱵᱟᱭᱮᱱᱟ, ᱟᱨ ᱤᱞᱮᱠᱥᱚᱱ ᱵᱷᱳᱨ ᱜᱮ ᱥᱚᱨᱠᱟᱨ ᱱᱚᱰᱮ ᱱᱚᱣᱟ ᱴᱚᱞᱟ ᱨᱮ ᱦᱤᱡᱩᱜᱼᱟ᱾ ᱵᱟᱰᱟᱭ ᱡᱚᱝ ᱠᱟᱛᱷᱟ ᱠᱟᱱᱟ, ᱵᱟᱝᱢᱟ ᱱᱚᱣᱟ ᱢᱟᱲᱟᱝ ᱦᱚᱸ ᱟᱭᱢᱟ ᱫᱷᱟᱣ ᱠᱚ ᱥᱟᱢᱟᱝ ᱫᱟᱯᱨᱟᱢ ᱟᱠᱟᱱᱟ ᱯᱨᱚᱥᱟᱥᱚᱱ ᱴᱷᱮᱱ, ᱮᱱᱛᱮ ᱨᱮᱦᱚᱸ ᱟᱛᱳ ᱴᱚᱴᱷᱟ ᱨᱤᱱ ᱦᱚᱲ ᱠᱚᱣᱟᱜ ᱟᱠᱚᱣᱟᱜ ᱮᱴᱠᱮᱴᱚᱬᱮ ᱜᱮ ᱵᱟᱝ ᱥᱚᱞᱦᱮ ᱟᱠᱟᱱᱟ᱾ ᱚᱱᱟ ᱠᱷᱟᱹᱛᱤᱨ ᱱᱚᱝᱠᱟ ᱞᱮᱠᱟᱱ ᱟᱱᱟᱴ ᱮᱴᱠᱮᱴᱚᱬᱮ ᱵᱟᱝ ᱥᱚᱞᱦᱮ ᱞᱮᱠᱷᱟᱱ ᱩᱥᱟᱹᱨᱟ ᱥᱟᱺᱦᱤᱡ ᱛᱷᱟᱹᱱᱤᱠ ᱨᱤᱱ ᱦᱚᱲ ᱠᱚᱣᱟᱜ ᱞᱟᱹᱭ ᱥᱚᱨᱠᱟᱨ ᱵᱤᱨᱩᱫᱽ ᱨᱮ ᱨᱟᱸᱜᱟᱣᱱᱟ ᱠᱟᱹᱢᱤ ᱦᱚᱨᱟ ᱠᱚ ᱥᱟᱛ ᱥᱟᱯᱲᱟᱣᱟ ᱢᱮᱱᱛᱮ ᱠᱚ ᱞᱟᱹᱭ ᱥᱚᱫᱚᱨ ᱟᱠᱟᱫᱼᱟ᱾ ᱪᱤᱨᱟᱝ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾